ᱥᱚᱲᱮ ᱮᱢᱟ ᱠᱚᱣᱟ ᱛᱚ᱾ ᱯᱮ ᱧᱮᱞ ᱫᱟᱲᱮᱭᱟᱜ ᱠᱟᱱᱟ, ᱵᱤᱫᱩ ᱪᱟᱸᱫᱟᱱ ᱯᱩᱡᱟᱹ ᱟᱵᱚ ᱥᱟᱱᱛᱟᱲᱟᱜ ᱫᱚ ᱱᱚᱣᱟ ᱜᱮ ᱠᱟᱱᱟ᱾ ᱯᱩᱡᱟᱹ ᱯᱟᱥᱟ ᱪᱟᱹᱞᱩᱜ ᱠᱟᱱᱟ, ᱧᱮᱞ ᱵᱷᱮᱫ ᱨᱮ ᱛᱟᱦᱮᱱ ᱛᱟᱵᱚᱱ ᱯᱮ᱾ ᱡᱷᱟᱲᱵᱮᱲᱟ ᱟᱹᱛᱩ ᱨᱮ᱾ ᱡᱚᱦᱟᱨ ᱪᱟᱹᱭᱟ᱾ ᱛᱟᱨᱯᱚᱨᱮ ᱟᱹᱞᱤᱧ ᱞᱤᱧ ᱥᱮᱱᱚᱜ ᱠᱟᱱᱟ᱾ ᱫᱮᱡ ᱜᱚᱫ ᱠᱟᱱᱟ ᱠᱚ ᱱᱩᱠᱩ ᱫᱚ, ᱫᱮᱡ ᱜᱚᱫ ᱠᱟᱱᱟ᱾ ᱥᱚᱲᱮ ᱠᱚ ᱡᱚᱢᱟ, ᱦᱮᱸ? ᱟᱨ ᱱᱚᱣᱟ ᱪᱮᱫ ᱞᱟᱹᱜᱤᱫ ᱯᱮ ᱦᱚᱪᱚ ᱠᱮᱫᱤᱧᱟ? ᱢᱟ, ᱠᱟᱠᱟ ᱵᱷᱳᱜᱽ᱾ ᱢᱟ᱾ ᱠᱟᱠᱟ ᱵᱷᱳᱜᱽ ᱨᱮᱠᱚ ᱧᱟᱢᱟ, ᱦᱟᱱᱮ᱾ ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱞᱟᱜᱽᱲᱮ ᱵᱚᱱ ᱮᱱᱮᱡᱼᱟ᱾ ᱞᱟᱜᱽᱲᱮ ᱵᱚᱱ ᱮᱱᱮᱡ ᱞᱚᱴᱚᱢᱟ, ᱥᱳᱲᱮ ᱠᱚ ᱡᱚᱢ ᱯᱮ ᱫᱚ᱾ ᱦᱮᱸ, ᱱᱚᱰᱮ ᱫᱚᱦᱚᱭ ᱛᱟᱞᱟᱝ ᱢᱮ᱾ ᱦᱮᱸ, ᱱᱚᱰᱮ ᱫᱚᱦᱚᱭ ᱢᱮ, ᱱᱚᱰᱮ ᱫᱚᱦᱚᱭ ᱢᱮ᱾ ᱫᱚᱦᱚᱭ ᱢᱮ, ᱱᱚᱰᱮ ᱫᱚᱦᱚᱭ ᱢᱮ᱾ ᱱᱚᱰᱮ ᱫᱚᱦᱚᱭ ᱢᱮ, ᱱᱚᱰᱮ ᱫᱚᱦᱚᱭ ᱢᱮ᱾ ᱦᱮᱸ᱾ ᱢᱤᱫ ᱥᱮᱫ ᱡᱮᱨᱮᱫ ᱠᱟᱜ ᱜᱮ, ᱱᱟᱥᱮᱱᱟᱜ ᱥᱟᱵ ᱞᱮᱱ ᱥᱮ ᱱᱚᱣᱟ ᱢᱤᱫ ᱜᱷᱟᱹᱲᱤᱡ ᱠᱮᱢᱮᱨᱟ ᱦᱟᱛᱟᱲ ᱢᱮ, ᱛᱟᱨᱯᱚᱨ ᱫᱚ ᱤᱧ ᱜᱚᱴᱟᱧ ᱠᱮᱢᱮᱨᱟᱭᱟ᱾ ᱠᱮᱢᱮᱨᱟ ᱦᱟᱛᱟᱲ ᱟᱞᱚᱢ ᱮᱥᱮᱫᱟ᱾ ᱚᱠᱟ ᱥᱮᱫ ᱨᱮ ᱢᱮᱱᱟᱜ ᱛᱟᱵᱚᱱᱟ ᱱᱤᱛᱚᱜ? ᱦᱳᱭ, ᱚᱱᱟ ᱜᱮ᱾ ᱚᱱᱟ ᱫᱚᱧ ᱡᱚᱢ ᱠᱟᱱᱟ᱾ ᱫᱮ, ᱡᱷᱟᱰᱮ ᱵᱟ, ᱥᱤᱸᱫᱩᱨ ᱱᱚᱛᱮ ᱛᱟᱞᱟᱝ ᱢᱮ᱾ ᱦᱮᱸ? ᱥᱤᱸᱫᱩᱨ ᱱᱚᱛᱮ ᱢᱮ, ᱤᱧ ᱴᱤᱠᱟᱹᱜᱚᱜᱼᱟ᱾ ᱪᱮᱫ ᱠᱟᱹᱢᱤ? ᱪᱮᱫ ᱠᱟᱹᱢᱤ? ᱵᱟᱢ ᱴᱷᱤᱠᱟᱹ ᱠᱤᱧᱟ? ᱢᱚᱡᱽ ᱠᱚᱨᱮ, ᱢᱚᱞᱚᱝ ᱯᱷᱮᱰ ᱨᱮ᱾ ᱪᱤᱠᱟᱹᱛᱮ ᱤᱭᱟᱹᱜ ᱠᱟᱱᱟ ᱠᱚ ᱠᱮᱢᱮᱨᱟ ᱨᱮ ᱤᱭᱟᱹ? ᱚᱱᱟ ᱰᱟᱭᱨᱮᱠᱴ ᱞᱟᱭᱤᱵᱷᱚᱜ ᱠᱟᱱᱟ, ᱤᱭᱩᱴᱩᱵᱽ ᱞᱟᱭᱤᱵᱷ ᱥᱮ᱾ ᱦᱮᱸ᱾ ᱰᱟᱭᱨᱮᱠᱴ ᱚᱱᱟ ᱟᱲᱟᱜ ᱤᱫᱤᱜ ᱠᱟᱱᱟ, ᱚᱱᱟ ᱤᱭᱟᱹ ᱠᱮᱢᱮᱨᱟ ᱠᱷᱟᱡ ᱫᱚ ᱴᱷᱤᱠ ᱜᱮᱭᱟ᱾ ᱚᱱᱟ ᱫᱷᱩᱯ ᱠᱟᱹᱴᱷᱤ ᱵᱟᱹᱱᱩᱜ ᱠᱷᱟᱱ ᱚᱱᱟ ᱠᱚᱨᱮᱱᱟᱜ ᱦᱟᱥᱟ ᱠᱚ᱾ ᱦᱮᱸ, ᱛᱟᱦᱞᱮ ᱱᱩᱠᱩ ᱠᱚᱲᱟ ᱠᱚ ᱟᱵᱚᱨᱮᱱ ᱱᱚᱰᱮᱱ ᱠᱚ? ᱟᱹᱣᱨᱤ, ᱱᱚᱰᱮ ᱠᱚᱫᱚ ᱟᱹᱣᱨᱤ ᱦᱟᱛᱟᱣ᱾ ᱡᱟᱦᱟᱸ ᱠᱚᱢ ᱫᱤᱥᱟᱹᱭᱟ, ᱟᱞᱚᱢ ᱠᱩᱞᱤ ᱵᱟᱲᱟ ᱠᱚᱣᱟ᱾ ᱦᱮᱸ? ᱵᱟᱝ, ᱟᱞᱚᱯᱮ ᱪᱟᱞᱟᱜᱼᱟ, ᱪᱟᱵᱟᱜ ᱠᱷᱟᱡ ᱟᱹᱜᱩ ᱦᱩᱭᱩᱜᱼᱟ ᱟᱨᱚ᱾ ᱪᱟᱵᱟᱭᱮᱱᱟ? ᱦᱮᱸ, ᱪᱟᱵᱟᱭᱮᱱᱟ᱾ ᱤᱧ ᱱᱚᱰᱮ ᱢᱤᱱᱟᱹᱧᱟ, ᱱᱤᱛᱚᱜ ᱪᱟᱞᱟᱜ ᱠᱟᱱᱟ᱾